ᱡᱷᱟᱲᱠᱷᱚᱸᱰ ᱨᱮᱱᱟᱜ ᱨᱟᱡᱽᱫᱷᱟᱱᱤ ᱨᱟᱸᱪᱤ ᱨᱮ ᱛᱮᱦᱮᱧ ᱥᱟᱱᱛᱟᱲ ᱟᱹᱨᱤᱪᱟᱹᱞᱤ ᱞᱮᱠᱟᱛᱮ ᱵᱟᱦᱟ ᱯᱚᱨᱚᱵᱽ ᱠᱚ ᱢᱟᱱᱟᱣ ᱵᱟᱛᱟᱣ ᱠᱮᱫᱟ᱾ ᱛᱮᱦᱮᱧᱟᱜ ᱱᱚᱣᱟ ᱵᱟᱦᱟ ᱯᱚᱨᱚᱵᱽ ᱫᱚ ᱫᱩᱵᱨᱟ ᱨᱮ ᱢᱮᱱᱟᱜ ᱟᱠᱟᱫ ᱫᱤᱥᱚᱢ ᱡᱟᱦᱮᱨ ᱜᱟᱲ ᱵᱤᱠᱟᱥ ᱥᱚᱢᱤᱛᱤ ᱯᱟᱦᱴᱟ ᱠᱷᱚᱱ ᱠᱚ ᱥᱟᱯᱲᱟᱣ ᱞᱮᱫᱟ᱾ ᱱᱚᱣᱟ ᱫᱚ ᱨᱟᱡᱽᱫᱷᱟᱱᱤ ᱠᱟᱱᱟ, ᱨᱟᱡᱽᱫᱷᱟᱱᱤ ᱨᱮᱭᱟᱜ ᱚᱛ ᱠᱟᱱᱟ, ᱨᱟᱸᱪᱤ, ᱡᱷᱟᱲᱠᱷᱚᱸᱰ ᱨᱮᱭᱟᱜ ᱨᱟᱡᱽᱫᱷᱟᱱᱤ᱾ ᱟᱨ ᱱᱚᱰᱮ ᱥᱟᱱᱛᱟᱞᱟᱜ ᱜᱟᱲ ᱢᱮᱱᱟᱜᱼᱟ, ᱱᱚᱰᱮ ᱢᱮᱱᱟᱜᱼᱟ ᱫᱤᱥᱚᱢ ᱡᱟᱦᱮᱨ ᱜᱟᱲ ᱵᱤᱠᱟᱥ ᱥᱚᱢᱤᱛᱤ, ᱚᱠᱟᱨᱮ ᱛᱤᱦᱤᱧ ᱫᱚ ᱵᱟᱦᱟ ᱯᱚᱨᱚᱵᱽ ᱠᱚ ᱢᱟᱱᱟᱣᱮᱫ ᱠᱟᱱ᱾ ᱵᱚᱸᱜᱟ ᱵᱩᱨᱩ ᱦᱩᱭᱱᱟ, ᱵᱤᱱᱛᱤ ᱠᱟᱛᱷᱟ ᱦᱩᱭᱱᱟ, ᱢᱮᱱᱠᱷᱟᱱ ᱱᱚᱰᱮ ᱱᱚᱣᱟ ᱚᱛ ᱨᱮ ᱛᱮᱦᱮᱧ ᱥᱟᱱᱛᱟᱞᱟᱜ ᱵᱚᱱ ᱜᱟᱞᱢᱟᱨᱟᱣᱟ, ᱥᱟᱱᱛᱟᱞᱟᱜ ᱥᱚᱢᱟᱡᱽ ᱦᱤᱛ ᱨᱮᱭᱟᱜ ᱵᱚᱱ ᱜᱟᱞᱢᱟᱨᱟᱣᱟ, ᱟᱨ ᱥᱟᱱᱛᱟᱞᱟᱜ ᱛᱤᱱᱟᱹᱜ ᱱᱚᱰᱮ ᱟᱹᱨᱤᱪᱟᱹᱞᱤ ᱵᱟᱧᱪᱟᱣ ᱢᱮᱱᱟᱜᱼᱟ ᱨᱟᱡᱽᱫᱷᱟᱱᱤ ᱨᱟᱸᱪᱤ ᱵᱷᱤᱛᱨᱤ ᱨᱮ᱾ ᱱᱚᱜᱼᱚᱭ ᱵᱚᱱ ᱧᱮᱞ ᱧᱟᱢᱮᱫ ᱠᱚᱣᱟ ᱱᱩᱠᱩ ᱥᱟᱱᱟᱢ ᱱᱚᱰᱮ, ᱤᱧ ᱦᱚᱸ ᱨᱟᱸᱪᱤ ᱨᱟᱡᱽᱫᱷᱟᱱᱤ ᱨᱮ ᱱᱚᱰᱮ ᱟᱵᱚ ᱡᱷᱟᱲᱠᱷᱚᱸᱰ ᱨᱮᱱ ᱡᱚᱛᱚ ᱠᱷᱚᱱ ᱢᱟᱲᱟᱝ ᱠᱚᱢᱭᱩᱱᱤᱴᱤ, ᱡᱚᱛᱚ ᱠᱷᱚᱱ ᱢᱟᱲᱟᱝ ᱥᱚᱢᱟᱡᱽ, ᱥᱟᱱᱛᱟᱞ ᱥᱚᱢᱟᱡᱽ ᱨᱮᱱ ᱦᱚᱲ ᱱᱚᱰᱮ ᱵᱚᱱ ᱢᱮᱱᱟᱜ ᱠᱚᱣᱟ᱾ ᱚᱫᱽᱫᱷᱚᱠᱥ ᱴᱷᱮᱱ ᱠᱷᱚᱱ ᱜᱤᱧ ᱮᱦᱚᱵᱟ᱾ ᱱᱚᱣᱟ ᱛᱤᱱᱟᱹᱜ ᱫᱤᱱ ᱠᱷᱚᱱ ᱱᱚᱰᱮ ᱵᱚᱱ ᱮᱦᱚᱵ ᱠᱟᱫᱟ, ᱱᱚᱣᱟ ᱜᱟᱲ ᱱᱚᱣᱟ ᱵᱚᱱ ᱵᱮᱱᱟᱣ ᱠᱟᱫᱟ, ᱱᱚᱰᱮ ᱵᱚᱱ ᱵᱚᱸᱜᱟ ᱵᱩᱨᱩᱜ ᱠᱟᱱᱟ? ᱦᱮᱸ, ᱱᱚᱣᱟ ᱯᱨᱚᱛᱷᱚᱢ ᱦᱩᱭᱱᱟ ᱟᱞᱮ 2016 ᱠᱷᱚᱱ ᱱᱚᱰᱮ ᱟᱞᱮ ᱥᱟᱱᱛᱟᱲ ᱥᱚᱢᱟᱡᱽ, ᱟᱵᱚ ᱡᱮ ᱱᱚᱣᱟ ᱱᱟᱞᱦᱟ ᱫᱤᱥᱚᱢ ᱨᱟᱸᱪᱤ, ᱛᱟᱦᱮᱸ ᱢᱟᱵᱚ ᱫᱤᱥᱚᱢ ᱨᱮ ᱵᱚᱱ ᱛᱟᱦᱮᱸ ᱠᱟᱱᱟ, ᱟᱨ ᱰᱷᱮᱨ ᱥᱚᱢᱚᱭ ᱱᱮᱛᱟᱨ ᱫᱚ ᱵᱟᱡᱟᱨ ᱨᱮᱵᱚᱱ ᱛᱟᱦᱮᱸ ᱠᱟᱱᱟ᱾ ᱮᱱᱠᱷᱟᱱ ᱚᱱᱠᱟ ᱟᱞᱮ ᱞᱮ ᱛᱷᱤᱛᱮᱜᱼᱟ ᱥᱮ ᱵᱟᱹᱭ ᱵᱟᱹᱭᱛᱮ ᱟᱵᱚᱣᱟᱜ ᱡᱟᱦᱟᱸ ᱢᱟᱨᱮ ᱟᱹᱨᱤᱪᱟᱹᱞᱤ ᱡᱟᱦᱟᱸ ᱦᱮᱡ ᱤᱫᱤ ᱟᱠᱟᱱᱟ, ᱚᱱᱟ ᱵᱟᱧᱪᱟᱣ ᱫᱚᱦᱚ ᱞᱟᱹᱜᱤᱫ ᱱᱚᱣᱟ ᱟᱹᱰᱤ ᱞᱟᱹᱠᱛᱤ ᱠᱟᱱᱟ ᱡᱮ ᱟᱵᱚ ᱵᱟᱡᱟᱨ ᱫᱤᱥᱚᱢ ᱨᱮᱦᱚᱸ ᱱᱚᱝᱠᱟ ᱡᱟᱦᱮᱨ ᱜᱟᱲ ᱤᱭᱟᱹ ᱠᱟᱛᱮᱫ ᱟᱵᱚᱣᱟᱜ ᱡᱟᱦᱟᱸ ᱢᱮᱱᱟᱜᱼᱟ ᱥᱮᱫᱟᱭ ᱨᱮᱱᱟᱜ ᱨᱤᱛᱤ ᱨᱮᱣᱟᱡᱽ, ᱨᱩᱲᱦᱤᱵᱟᱫᱤ ᱯᱚᱨᱚᱢᱯᱚᱨᱟ ᱛᱟᱵᱚ ᱫᱚ ᱡᱟᱦᱟᱸ ᱢᱮᱱᱟᱜᱼᱟ, ᱚᱱᱟ ᱡᱤᱣᱤᱫ ᱫᱚᱦᱚ ᱞᱟᱹᱠᱛᱤ ᱞᱟᱹᱜᱤᱫ ᱱᱚᱝᱠᱟ ᱩᱭᱦᱟᱹᱨ ᱵᱟᱲᱟ ᱠᱟᱛᱮᱫ ᱱᱚᱣᱟ ᱡᱟᱦᱮᱨ ᱜᱟᱲ ᱫᱚ ᱱᱚᱣᱟ ᱠᱷᱩᱞᱟᱹᱣ ᱠᱟᱱᱟ᱾ ᱟᱨ ᱟᱹᱰᱤ ᱱᱟᱯᱟᱭ ᱦᱚᱲ ᱠᱚ ᱥᱮᱞᱮᱫᱚᱜ ᱠᱟᱱᱟ, ᱚᱱᱟ ᱟᱹᱰᱤ ᱨᱟᱹᱥᱠᱟᱹ ᱠᱟᱛᱷᱟ᱾ ᱧᱮᱞᱮᱫ ᱠᱟᱹᱱᱟᱹᱧ ᱱᱚᱰᱮ ᱟᱹᱰᱤ ᱩᱛᱟᱹᱨ ᱡᱟᱭᱜᱟ ᱢᱮᱱᱟᱜᱼᱟ, ᱢᱮᱱᱠᱷᱟᱱ ᱵᱟᱝ ᱫᱚ ᱵᱟᱣᱩᱱᱰᱟᱨᱤ ᱢᱮᱱᱟᱜᱼᱟ, ᱵᱟᱝ ᱫᱚ ᱱᱚᱰᱮ ᱡᱟᱦᱟᱱᱟᱜ ᱱᱚᱣᱟ ᱥᱛᱷᱚᱞ ᱨᱮᱭᱟᱜ ᱵᱤᱠᱟᱥ ᱞᱟᱹᱜᱤᱫ ᱛᱮ ᱡᱟᱦᱟᱱᱟᱜ ᱠᱚᱱᱥᱴᱨᱟᱠᱥᱚᱱ ᱠᱚ ᱦᱩᱭ ᱠᱟᱱᱟ, ᱪᱮᱫ ᱱᱚᱣᱟ ᱠᱚ ᱞᱟᱹᱜᱤᱫ ᱦᱚᱸ ᱩᱭᱦᱟᱹᱨ ᱢᱮᱱᱟᱜᱼᱟ? ᱦᱮᱸ, ᱱᱚᱣᱟ ᱠᱚ ᱟᱹᱰᱤ ᱢᱟᱲᱟᱝ ᱠᱷᱚᱱ ᱦᱚᱸ, ᱡᱟᱦᱟᱸ ᱠᱷᱚᱱ ᱞᱮ ᱮᱦᱚᱵ ᱟᱠᱟᱫᱼᱟ, ᱩᱱ ᱠᱷᱚᱱ ᱟᱞᱮ ᱞᱮ ᱩᱭᱦᱟᱹᱨ ᱵᱟᱲᱟᱭᱮᱫᱼᱟ ᱥᱮ ᱱᱚᱣᱟ ᱟᱨᱦᱚᱸ ᱪᱮᱫ ᱞᱮᱠᱟ ᱛᱮᱵᱚᱱ ᱞᱟᱹᱴᱩᱭᱟ᱾ ᱱᱚᱣᱟ ᱫᱚ ᱟᱵᱚᱨᱮᱱ ᱠᱚᱢᱤᱴᱤ ᱠᱚᱣᱟᱜ ᱫᱟᱲᱮ ᱦᱚᱛᱮ ᱛᱮᱜᱮ ᱱᱤᱛᱚᱜ ᱫᱷᱟᱹᱵᱤᱡ ᱱᱚᱰᱮ ᱫᱷᱟᱹᱵᱤᱡ ᱨᱟᱠᱟᱵ ᱟᱠᱟᱱᱟ᱾ ᱟᱨᱦᱚᱸ ᱥᱮᱱᱮᱱ ᱥᱮᱨᱢᱟ ᱟᱵᱚᱨᱤᱱ ᱡᱟᱦᱟᱸ ᱯᱨᱚᱛᱤᱱᱤᱫᱷᱤ ᱠᱚ ᱢᱮᱱᱟᱜ ᱠᱚᱣᱟ, ᱡᱟᱦᱟᱸ ᱨᱟᱡᱽᱱᱤᱛᱤᱠ ᱯᱨᱚᱛᱤᱱᱤᱫᱷᱤ ᱠᱚ, ᱩᱱᱠᱩ ᱦᱚᱸᱠᱚ ᱢᱮᱱ ᱟᱠᱟᱫᱼᱟ ᱡᱮ ᱟᱨᱦᱚᱸ ᱱᱟᱦᱟᱜ ᱞᱮ ᱜᱚᱲᱚ ᱟᱯᱮᱭᱟ, ᱟᱞᱮ ᱞᱮ ᱦᱤᱡᱩᱜᱼᱟ, ᱟᱯᱮ ᱯᱮ ᱛᱟᱦᱮᱱ ᱯᱮ, ᱟᱯᱮ ᱛᱟᱭᱚᱢ ᱨᱮ ᱟᱞᱮ ᱞᱮ ᱛᱤᱸᱜᱩ ᱟᱠᱟᱱᱟ, ᱡᱟᱦᱟᱱᱟᱜ ᱚᱥᱩᱵᱤᱫᱷᱟ ᱦᱩᱭᱩᱜᱼᱟ, ᱟᱞᱮ ᱢᱮᱱᱟᱜ ᱞᱮᱭᱟ, ᱟᱨᱦᱚᱸ ᱱᱟᱦᱟᱜ ᱵᱟᱹᱭ ᱵᱟᱹᱭᱛᱮ ᱟᱨᱦᱚᱸ ᱵᱚᱱ ᱪᱮᱛᱟᱱ ᱥᱮᱫ ᱵᱚᱱ ᱨᱟᱠᱟᱵ ᱤᱫᱤᱜᱼᱟ ᱱᱟᱦᱟᱜ ᱱᱚᱣᱟ ᱨᱮᱱᱟᱜ, ᱚᱱᱠᱟ ᱠᱚ ᱢᱮᱱ ᱟᱠᱟᱫᱼᱟ᱾ ᱥᱟᱨᱡᱚᱱ ᱫᱟ, ᱟᱢᱟᱜ ᱵᱤᱱᱛᱤᱧ ᱟᱸᱡᱚᱢ ᱠᱮᱫ ᱢᱮᱭᱟ, ᱵᱚᱸᱜᱟ ᱵᱩᱨᱩᱢ ᱫᱤᱥᱟᱹᱭᱮᱫ ᱠᱚ ᱛᱟᱦᱮᱱᱟ ᱚᱱᱟ ᱵᱤᱱᱛᱤ ᱨᱮ᱾ ᱱᱚᱣᱟ ᱵᱤᱱᱛᱤ ᱠᱚ ᱦᱤᱲᱤᱧ ᱤᱫᱤᱭᱮᱫᱟ ᱠᱚᱲᱟ ᱜᱤᱫᱽᱨᱟᱹ ᱠᱚ ᱥᱮ ᱵᱟᱡᱟᱨ ᱨᱮ ᱥᱮᱱ ᱮᱱ ᱦᱚᱲ ᱠᱚ, ᱜᱤᱫᱽᱨᱟᱹ ᱠᱚ ᱵᱟᱠᱚ ᱫᱤᱥᱟᱹ ᱩᱭᱦᱟᱹᱨ ᱮᱫᱟ ᱥᱮ ᱱᱚᱣᱟ ᱵᱤᱱᱛᱤ ᱠᱚ ᱦᱤᱲᱤᱧ ᱪᱟᱵᱟ ᱠᱮᱫᱟ᱾ ᱢᱤᱫ ᱫᱷᱚᱢ ᱟᱢ ᱟᱨᱦᱚᱸ ᱫᱤᱥᱟᱹ ᱨᱩᱣᱟᱹᱲ ᱟᱞᱮ᱾ ᱵᱤᱱᱛᱤ ᱫᱚ ᱵᱚᱸᱜᱟ ᱵᱩᱨᱩ ᱴᱷᱮᱡ ᱜᱮ ᱵᱤᱱᱛᱤ ᱦᱩᱭᱩᱜᱼᱟ, ᱚᱸᱰᱮ ᱜᱮ ᱫᱤᱥᱟᱹ ᱫᱚᱦᱲᱟ ᱫᱚ ᱜᱟᱱᱚᱜᱼᱟ᱾ ᱱᱚᱰᱮ ᱫᱚ ᱵᱟᱹᱧ ᱞᱟᱹᱭᱮᱜᱼᱟ, ᱢᱮᱱᱠᱷᱟᱱ ᱚᱸᱰᱮᱧ ᱨᱮᱠᱚᱨᱰ ᱠᱟᱜ ᱛᱟᱢ᱾ ᱦᱮᱸ, ᱨᱮᱠᱚᱨᱰ ᱠᱟᱜ ᱫᱚ ᱱᱟᱯᱟᱭ ᱠᱟᱛᱷᱟ ᱠᱟᱱᱟ᱾ ᱠᱟᱛᱷᱟ ᱦᱩᱭᱩᱜ ᱠᱟᱱᱟ ᱵᱟᱦᱟ᱾ ᱟᱵᱚ ᱥᱟᱱᱛᱟᱲ ᱥᱚᱢᱟᱡᱽ ᱨᱮᱱᱟᱜ ᱫᱚ ᱥᱟᱱᱟᱢ ᱠᱷᱚᱱᱟᱜ ᱞᱟᱹᱴᱩ ᱵᱟᱦᱟ ᱞᱮᱠᱷᱟᱱ ᱜᱮ ᱡᱚᱜᱼᱟ᱾ ᱢᱤᱫᱴᱮᱱ ᱡᱩᱜᱽ ᱨᱮᱱᱟᱜ ᱯᱚᱨᱤᱵᱚᱨᱛᱚᱱ, ᱪᱟᱦᱮ ᱫᱤᱱ ᱨᱮᱱᱟᱜ ᱯᱚᱨᱤᱵᱚᱨᱛᱚᱱ, ᱪᱟᱦᱮ ᱵᱚᱪᱷᱚᱨ ᱨᱮᱱᱟᱜ ᱯᱚᱨᱤᱵᱚᱨᱛᱚᱱ, ᱚᱱᱟ ᱵᱟᱦᱟ ᱛᱮᱭ ᱞᱟᱹᱭᱮᱜᱼᱟ᱾ ᱡᱮᱞᱮᱠᱟ ᱥᱟᱠᱟᱢ ᱠᱚ ᱡᱷᱟᱲᱜᱟᱣ ᱧᱩᱨᱩᱜ ᱪᱟᱵᱟᱜ ᱠᱟᱱᱟ, ᱯᱷᱤᱨ ᱟᱨᱦᱚᱸ ᱱᱟᱣᱟᱱᱟᱜ ᱥᱟᱜᱮᱱᱚᱜ ᱠᱟᱱᱟ, ᱥᱟᱜᱮᱱ ᱯᱚᱨᱮ ᱵᱟᱦᱟᱜ ᱠᱟᱱᱟ, ᱟᱨ ᱵᱟᱦᱟ ᱠᱟᱛᱮ ᱯᱷᱤᱨ ᱡᱚᱜᱼᱟ, ᱵᱤᱞᱤᱜᱼᱟ, ᱟᱨᱦᱚᱸ ᱚᱱᱟ ᱛᱮᱜᱮ ᱟᱵᱚᱣᱟᱜ ᱵᱚᱪᱷᱚᱨ ᱡᱟᱦᱟᱸ ᱵᱟᱦᱟᱭᱮᱱ ᱠᱷᱟᱱ ᱫᱚ ᱡᱚᱜ ᱜᱮᱭᱟ ᱦᱟᱸᱜ ᱢᱮᱱᱛᱮ ᱟᱵᱚ ᱵᱚ ᱟᱥᱟ ᱢᱮᱱᱟᱜᱼᱟ᱾ ᱟᱵᱚ ᱢᱟᱹᱱᱢᱤ ᱨᱮᱦᱚᱸ ᱚᱱᱠᱟ ᱜᱮ ᱦᱩᱭᱩᱜ ᱠᱟᱱᱟ᱾ ᱡᱟᱦᱟᱸ ᱟᱵᱚ ᱵᱟᱦᱟ ᱢᱮᱱᱛᱮ ᱠᱩᱲᱤ ᱜᱤᱫᱽᱨᱟᱹ ᱠᱚᱵᱚᱱ ᱢᱮᱛᱟ ᱠᱚᱣᱟ ᱠᱷᱟᱱ ᱵᱚᱱ ᱵᱩᱡᱽ ᱫᱟᱲᱮᱭᱟᱜᱼᱟ ᱡᱮ ᱪᱮᱫᱟᱜ ᱠᱚ ᱢᱮᱱᱮᱜᱼᱟ ᱡᱮ ᱢᱟᱱᱮ ᱱᱩᱭ ᱫᱚ ᱟᱨᱦᱚᱸ ᱢᱟᱹᱱᱢᱤ ᱢᱚᱡᱽ ᱧᱩᱛᱩᱢ ᱦᱚᱸ ᱟᱵᱚ ᱥᱚᱢᱟᱡᱽ ᱨᱮᱭᱟᱜ ᱫᱚ ᱵᱟᱦᱟ ᱠᱟᱱᱟ᱾ ᱥᱚᱢᱟᱡᱽ ᱨᱮ ᱡᱟᱦᱟᱸ ᱢᱮᱱᱟᱜᱼᱟ, ᱚᱱᱟ ᱫᱚ ᱠᱩᱲᱤ ᱜᱤᱫᱽᱨᱟᱹ ᱠᱚ ᱡᱩᱫᱤ ᱠᱚ ᱤᱭᱟᱹ ᱞᱮᱱᱠᱷᱟᱡ ᱠᱚ ᱢᱮᱱ ᱠᱷᱟᱱ ᱵᱟᱦᱟ ᱯᱮᱨᱮᱡ ᱠᱟᱱᱟᱭ᱾ ᱛᱚ ᱵᱟᱦᱟ ᱱᱚᱝᱠᱟᱱᱟᱜ ᱡᱤᱱᱤᱥ ᱠᱟᱱᱟ, ᱵᱟᱦᱟ ᱥᱨᱮᱥᱴ ᱥᱮ ᱥᱚᱨᱚᱥ ᱢᱮᱱᱛᱮ ᱡᱟᱦᱟᱸ ᱢᱮᱱ ᱜᱟᱱᱚᱜᱼᱟ, ᱚᱱᱠᱟᱱᱟᱜ ᱯᱚᱨᱚᱵᱽ ᱠᱟᱱ ᱛᱟᱵᱚᱱᱟ᱾ ᱟᱨ ᱱᱟᱣᱟ ᱵᱚᱪᱷᱚᱨ ᱨᱮᱱᱟᱜ ᱫᱟᱨᱟᱢ ᱞᱟᱹᱜᱤᱫ ᱱᱚᱣᱟ ᱯᱚᱨᱚᱵᱽ ᱫᱚ ᱠᱟᱱᱟ᱾ ᱟᱨ ᱟᱵᱚ ᱥᱟᱱᱛᱟᱞ ᱢᱟᱹᱱᱢᱤ ᱢᱟ ᱠᱷᱟᱥ ᱠᱟᱛᱮ ᱱᱚᱝᱠᱟ ᱠᱟᱱᱟ ᱡᱮ ᱟᱵᱚ ᱢᱟ ᱯᱨᱚᱠᱨᱤᱛᱤ ᱥᱟᱞᱟᱜ ᱥᱮ ᱫᱟᱨᱮ ᱱᱟᱹᱲᱤ ᱥᱟᱞᱟᱜ ᱡᱤᱣᱮᱫ, ᱮᱭᱥᱮ ᱦᱚᱸ ᱫᱟᱨᱮ ᱥᱟᱞᱟᱜ ᱟᱵᱚᱣᱟᱜ ᱥᱟᱹᱜᱟᱹᱭ, ᱫᱟᱨᱮᱭᱟᱜ ᱥᱟᱹᱜᱟᱹᱭ ᱟᱵᱚᱣᱟᱜ ᱥᱟᱶᱛᱮ, ᱦᱚᱭᱟᱜ ᱥᱟᱹᱜᱟᱹᱭ, ᱥᱤᱛᱩᱝᱟᱜ ᱥᱮ ᱪᱟᱸᱫᱳᱣᱟᱜ ᱥᱟᱹᱜᱟᱹᱭ, ᱥᱮ ᱡᱟᱦᱟᱱᱟᱜ ᱚᱛ ᱟᱜ ᱥᱟᱹᱜᱟᱹᱭ ᱢᱮᱱᱟᱜᱼᱟ, ᱚᱱᱟᱜᱮ ᱟᱵᱚᱣᱟᱜ ᱵᱚᱸᱜᱟ ᱵᱩᱨᱩ ᱨᱮᱫᱚ ᱡᱟᱦᱟᱸ ᱢᱮᱱᱟᱜᱼᱟ, ᱚᱱᱟ ᱠᱚᱜᱮ, ᱚᱱᱟ ᱛᱮᱜᱮ ᱚᱱᱟ ᱠᱚ ᱡᱚᱛᱚ ᱧᱩᱢᱩᱜᱼᱟ, ᱵᱟᱠᱷᱮᱲ ᱨᱮᱦᱚᱸ ᱚᱱᱟ ᱠᱚᱠᱚ ᱧᱩᱢ ᱥᱟᱞᱟᱜᱚᱜᱼᱟ᱾ ᱥᱚᱨᱮᱱ ᱥᱟᱦᱟᱵ, ᱟᱨ ᱠᱮ ᱥᱚᱨᱮᱱ, ᱟᱢ ᱦᱚᱸ ᱟᱹᱰᱤ ᱥᱚᱢᱟᱡᱽ ᱞᱟᱹᱜᱤᱫ ᱮᱠᱴᱤᱵᱷ ᱮᱢ ᱛᱟᱦᱮᱱᱟ, ᱧᱮᱞᱮᱫ ᱠᱟᱱᱟᱢ᱾ ᱪᱮᱫ ᱵᱟᱦᱟ ᱛᱮᱜᱮ ᱢᱮᱱᱟᱜ ᱵᱚᱱᱟ ᱥᱮ ᱡᱚ ᱦᱟᱹᱵᱤᱡ ᱵᱚᱱ ᱥᱮᱴᱮᱨᱮᱱᱟ? ᱡᱚ ᱢᱟᱛᱚ ᱵᱚᱱ ᱡᱚᱜ ᱠᱟᱱ ᱜᱮ, ᱡᱚ ᱠᱟᱱᱟ ᱵᱚᱱ, ᱵᱟᱦᱟᱭᱮᱱᱟ, ᱚᱱᱟ ᱠᱷᱟᱹᱛᱤᱨ ᱱᱟᱜ ᱵᱚᱱ ᱥᱟᱜᱮᱱ ᱟᱠᱟᱱᱟ᱾ ᱛᱮᱦᱮᱧ ᱡᱷᱟᱲᱠᱷᱚᱸᱰ ᱨᱮ ᱡᱟᱦᱟᱸᱭ ᱟᱵᱚᱣᱟᱜ ᱠᱟᱨᱤᱵ 3.5 ᱠᱨᱳᱲ ᱡᱚᱱᱥᱚᱝᱠᱷᱭᱟ ᱨᱮ ᱟᱵᱚᱣᱟᱜ ᱠᱟᱨᱤᱵ 60 ᱞᱟᱠᱷ ᱠᱮ ᱟᱥᱯᱟᱥ ᱟᱵᱚᱣᱟᱜ ᱡᱚᱱᱥᱚᱝᱠᱷᱭᱟ ᱥᱟᱱᱛᱟᱲ ᱨᱮᱭᱟᱜ ᱢᱮᱱᱟᱜᱼᱟ᱾ ᱛᱚ ᱡᱚ ᱟᱠᱟᱱ ᱜᱮᱭᱟ ᱵᱚᱱ ᱡᱟᱦᱮᱨ ᱟᱭᱳᱣᱟᱜ ᱱᱮᱦᱚᱨ ᱛᱮ, ᱢᱟᱨᱟᱝ ᱵᱩᱨᱩᱣᱟᱜ ᱱᱮᱦᱚᱨ ᱛᱮ᱾ ᱱᱚᱣᱟ ᱨᱮᱫᱚ ᱠᱚᱭ ᱤᱭᱟᱹ ᱫᱚ ᱵᱟᱹᱱᱩᱜᱼᱟ᱾ ᱵᱟᱥ ᱱᱤᱭᱟᱹ ᱜᱮ ᱢᱮᱱᱟᱜ ᱛᱟᱵᱚᱱᱟ ᱠᱤ ᱛᱮᱦᱮᱧᱟᱜ ᱡᱩᱜᱽ ᱨᱮ ᱟᱯᱱᱟᱨ ᱯᱚᱨᱚᱢᱯᱚᱨᱟ ᱟᱞᱚᱵᱚᱱ ᱦᱤᱲᱤᱧ ᱢᱟ᱾ ᱵᱟᱝᱠᱷᱟᱡ ᱜᱤᱫᱽᱨᱟᱹ ᱵᱩᱛᱨᱩ ᱥᱟᱦᱟᱨ ᱵᱟᱡᱟᱨ ᱨᱮ ᱛᱟᱦᱮᱸ ᱠᱟᱛᱮ ᱪᱮᱫ ᱠᱟᱱᱟ ᱵᱟᱦᱟ, ᱪᱮᱫ ᱠᱟᱱᱟ ᱥᱚᱦᱨᱟᱭ, ᱪᱮᱫ ᱠᱟᱱᱟ ᱠᱟᱨᱟᱢ, ᱦᱚᱸᱜᱼᱚ ᱱᱚᱣᱟ ᱠᱚ ᱵᱟᱲᱟ ᱛᱟᱠᱞᱤᱯ ᱵᱩᱡᱷᱟᱹᱜ ᱠᱟᱱᱟ ᱥᱟᱦᱟᱨ ᱨᱮ ᱵᱟᱥᱟᱣ ᱠᱟᱛᱮ᱾ ᱟᱨ ᱦᱤᱡᱩᱜ ᱠᱟᱱ ᱫᱤᱱ ᱡᱮᱞᱮᱠᱟ ᱧᱮᱞᱚᱜ ᱠᱟᱱᱟ ᱠᱤ ᱥᱟᱱᱟᱢ ᱴᱷᱟᱶ ᱴᱷᱟᱶ ᱨᱮ, ᱚᱱᱟ ᱠᱳᱨᱴ ᱨᱮ ᱦᱩᱭᱩᱜ, ᱥᱚᱝᱵᱤᱫᱷᱟᱱ ᱨᱮ ᱦᱩᱭᱩᱜ, ᱡᱟᱦᱟᱸ ᱡᱟᱭᱜᱟ ᱨᱮᱜᱮ ᱦᱮᱱᱟᱜᱼᱟ, ᱢᱚᱛᱞᱚᱵ ᱥᱟᱱᱟᱢ ᱴᱷᱮᱡ ᱜᱮ ᱟᱯᱱᱟᱨᱟᱜ ᱪᱮᱫ ᱩᱫᱽᱜᱟᱹᱢ ᱠᱟᱱ ᱛᱟᱢᱟ, ᱚᱱᱟ ᱜᱮᱠᱚ ᱯᱟᱸᱡᱟᱭᱮᱫᱟ ᱠᱚ᱾ ᱥᱚᱨᱠᱟᱨ ᱦᱚᱸ ᱚᱱᱟ ᱜᱮ ᱯᱟᱸᱡᱟᱭ ᱛᱟᱢᱟ, ᱥᱚᱢᱟᱡᱽ ᱦᱚᱸ ᱚᱱᱟ ᱜᱮ ᱯᱟᱸᱡᱟᱭ ᱛᱟᱢᱟ᱾ ᱛᱮᱦᱮᱧᱟᱜ ᱡᱩᱜᱽ ᱨᱮ ᱚᱞᱚᱜ ᱯᱟᱲᱦᱟᱣ ᱠᱟᱛᱮ ᱦᱟᱴ ᱵᱟᱡᱟᱨ ᱨᱮᱠᱚ ᱛᱟᱦᱮᱱ ᱠᱟᱱ ᱛᱟᱵᱚᱱᱟ ᱠᱚᱲᱟ ᱜᱤᱫᱽᱨᱟᱹ, ᱵᱟᱝ ᱠᱚ ᱵᱩᱡᱷᱟᱹᱣ ᱫᱟᱲᱮᱭᱟᱜ ᱠᱟᱱ ᱛᱟᱵᱚᱱᱟ ᱥᱚᱝᱵᱤᱫᱷᱟᱱᱤᱠ ᱫᱟᱲᱮ ᱫᱚ ᱱᱚᱣᱟ ᱠᱟᱱ ᱛᱟᱵᱚᱱ ᱜᱮᱭᱟ, ᱱᱚᱣᱟ ᱜᱮ ᱵᱷᱟᱨᱚᱛᱤᱭᱚ ᱥᱚᱝᱵᱤᱫᱷᱟᱱ ᱨᱮᱭᱟᱜ 13-3 ᱨᱮ ᱨᱩᱰᱷᱤᱵᱟᱫᱤᱛᱟ ᱯᱨᱚᱛᱷᱟ ᱱᱚᱣᱟ ᱠᱟᱱ ᱛᱟᱵᱚᱱ ᱜᱮᱭᱟ᱾ ᱟᱵᱚᱣᱟᱜ 46 ᱨᱮ ᱦᱮᱱᱟᱜ ᱛᱟᱵᱚᱱᱟ ᱚᱱᱩᱪᱷᱮᱫ, ᱱᱚᱣᱟ ᱦᱚᱸ ᱱᱚᱣᱟ ᱨᱮᱭᱟᱜ ᱠᱟᱱ ᱜᱮᱭᱟ᱾ ᱛᱚ ᱚᱱᱟ ᱠᱷᱟᱹᱛᱤᱨ ᱛᱮ ᱛᱮᱦᱮᱧᱟᱜ ᱥᱚᱝᱵᱤᱫᱷᱟᱱᱤᱠ ᱥᱚᱠᱛᱤ ᱦᱚᱸ, ᱥᱮ ᱟᱢ ᱧᱮᱞ ᱢᱮ ᱱᱚᱣᱟ 2000 ᱡᱮ ᱵᱮᱱᱟᱣ ᱟᱠᱟᱱᱟ ᱯᱚᱧᱪᱟᱭᱮᱛ ᱚᱫᱷᱤᱱᱤᱭᱚᱢ, ᱚᱸᱰᱮ ᱦᱚᱸ ᱥᱟᱱᱟᱢᱮ ᱚᱞ ᱟᱠᱟᱫ, ᱟᱵᱚᱣᱟᱜ ᱥᱚᱝᱥᱠᱨᱤᱛᱤ, ᱟᱵᱚᱣᱟᱜ ᱡᱟᱦᱮᱨ, ᱟᱵᱚᱣᱟᱜ ᱯᱚᱨᱚᱢᱯᱚᱨᱟ ᱡᱟᱦᱟᱸᱭ ᱴᱷᱮᱡ ᱦᱮᱱᱟᱜᱼᱟ, ᱚᱫᱷᱩᱥᱩᱪᱤᱛ ᱪᱷᱮᱛᱨᱚ, ᱢᱚᱛᱞᱚᱵ ᱥᱤᱰᱩᱞ ᱮᱨᱤᱭᱟ ᱨᱮᱫᱚ ᱩᱱᱤᱜᱮ ᱯᱨᱚᱫᱷᱟᱱ ᱥᱮ ᱩᱱᱤᱜᱮ ᱢᱟᱹᱡᱷᱤ ᱦᱟᱲᱟᱢᱮ ᱦᱩᱭ ᱫᱟᱲᱮᱭᱟᱜᱼᱟ᱾ ᱢᱟ ᱚᱠᱟ ᱠᱚᱨᱮ ᱫᱤᱠᱩ ᱯᱩᱥᱤ ᱠᱚ ᱵᱮᱱᱟᱜ ᱠᱟᱱ ᱛᱟᱵᱚᱱᱟ, ᱛᱮᱦᱮᱧ ᱟᱵᱚᱨᱮᱱ ᱥᱚᱨᱠᱟᱨ ᱨᱮ ᱫᱩᱲᱩᱵ ᱟᱠᱟᱱ ᱦᱚᱲ ᱱᱚᱣᱟ ᱠᱚᱫᱚ ᱧᱮᱞ ᱞᱟᱹᱠᱛᱤ, ᱱᱚᱣᱟ ᱠᱚᱫᱚ ᱯᱟᱲᱦᱟᱣ ᱞᱟᱹᱠᱛᱤ ᱠᱟᱱᱟ᱾ ᱠᱤᱭᱟᱠᱤ ᱱᱚᱣᱟ ᱨᱮᱫᱚ ᱫᱟᱲᱮ ᱫᱚ ᱟᱵᱚ ᱜᱮ ᱮᱢ ᱟᱠᱟᱫ ᱵᱚᱱᱟᱭ ᱥᱟᱱᱟᱢ ᱴᱷᱮᱱ, ᱚᱱᱟ 2000 ᱯᱚᱧᱪᱟᱭᱮᱛ ᱚᱫᱷᱤᱱᱤᱭᱚᱢ ᱨᱮᱦᱚᱸ ᱟᱨ ᱥᱚᱝᱵᱤᱫᱷᱟᱱ ᱨᱮᱦᱚᱸ ᱮᱢ ᱟᱠᱟᱫ ᱵᱚᱱᱟ, ᱟᱵᱚ ᱜᱮ ᱫᱟᱲᱮ ᱮᱢ ᱟᱠᱟᱫ ᱟᱹᱰᱤ ᱵᱮᱥ, ᱯᱤᱞᱪᱩ ᱦᱟᱲᱟᱢ ᱯᱤᱞᱪᱩ ᱵᱩᱲᱦᱤ ᱠᱷᱚᱱ ᱯᱚᱧᱪᱟᱭᱮᱛ ᱪᱩᱱᱟᱣ ᱦᱟᱹᱵᱤᱡ ᱮᱢ ᱟᱹᱜᱩ ᱠᱮᱫ ᱞᱮᱭᱟ᱾ ᱟᱨ ᱯᱟᱥᱮᱡ ᱟᱹᱰᱤ ᱩᱛᱟᱹᱨ ᱦᱚᱲ ᱱᱚᱣᱟ ᱵᱟᱠᱚ ᱵᱟᱰᱟᱭ ᱠᱟᱫᱟ, ᱵᱟᱠᱚ ᱟᱸᱡᱚᱢ ᱛᱤᱭᱳᱜ ᱠᱟᱫᱟ ᱱᱚᱣᱟ ᱠᱤᱥᱟᱹ ᱠᱚ᱾ ᱟᱹᱰᱤ ᱟᱹᱰᱤ ᱢᱟ ᱥᱟᱨᱦᱟᱣ, ᱥᱚᱨᱮᱱ ᱥᱟᱦᱟᱵ, ᱟᱨ ᱠᱮ ᱥᱚᱨᱮᱱ ᱥᱟᱦᱟᱵ᱾ ᱱᱤᱛ ᱚᱠᱟ ᱵᱚᱱ ᱧᱮᱞᱮᱫ ᱠᱟᱱ, ᱚᱠᱟ ᱟᱵᱚᱣᱟᱜ ᱱᱤᱛ ᱥᱟᱱᱛᱟᱞ ᱥᱚᱢᱟᱡᱽ ᱚᱠᱟ ᱨᱮᱵᱚᱱ ᱛᱤᱸᱜᱩ ᱵᱚᱱ ᱧᱮᱞᱮᱫ ᱠᱟᱱ, ᱪᱮᱫ ᱟᱴᱠᱟᱨ ᱫᱟ ᱥᱮ ᱱᱚᱣᱟ ᱵᱟᱦᱟ, ᱥᱚᱦᱨᱟᱭ ᱭᱟ ᱠᱟᱨᱟᱢ ᱞᱮᱠᱟᱱ ᱡᱤᱱᱤᱥ ᱛᱤᱱᱟᱹᱜ ᱥᱟᱨᱮᱱ ᱛᱟᱦᱮᱱᱟ? ᱦᱮᱸ, ᱡᱚᱦᱟᱨ ᱜᱮ᱾ ᱱᱚᱜᱼᱚᱭ ᱴᱨᱟᱭᱤᱵᱽ ᱴᱤᱵᱷᱤ ᱯᱟᱦᱴᱟ ᱠᱷᱚᱱ ᱛᱮᱦᱮᱧ ᱱᱚᱣᱟ ᱫᱤᱥᱚᱢ ᱡᱟᱦᱮᱨ ᱜᱟᱲ ᱵᱤᱠᱟᱥ ᱥᱚᱢᱤᱛᱤ ᱫᱷᱩᱨᱵᱟᱹ ᱨᱟᱸᱪᱤ, ᱡᱷᱟᱲᱠᱷᱚᱸᱰ ᱯᱚᱱᱚᱛ ᱨᱮᱯᱮ ᱦᱮᱡ ᱥᱮᱴᱮᱨ ᱟᱠᱟᱱ ᱛᱮ ᱤᱧ ᱟᱫᱤᱛᱛᱚ ᱢᱟᱱᱰᱤ ᱟᱹᱰᱤ ᱟᱹᱰᱤ ᱱᱚᱣᱟ ᱠᱚᱢᱤᱴᱤ ᱯᱟᱦᱴᱟ ᱠᱷᱚᱱ ᱟᱹᱰᱤ ᱟᱹᱰᱤᱧ ᱜᱩᱱ ᱢᱟᱱᱟᱣ ᱡᱚᱦᱟᱨ ᱟᱯᱮ ᱠᱟᱱᱟ᱾ ᱟᱨ ᱛᱮᱦᱮᱧᱟᱜ ᱫᱤᱱ, ᱛᱮᱦᱮᱧ ᱱᱚᱣᱟ ᱴᱨᱟᱭᱤᱵᱽ ᱴᱤᱵᱷᱤ ᱥᱮᱴᱮᱨ ᱟᱠᱟᱱ ᱛᱮ ᱟᱹᱰᱤ ᱨᱟᱹᱥᱠᱟᱹ ᱟᱹᱭᱠᱟᱹᱜ ᱠᱟᱱᱟ ᱡᱮ ᱱᱚᱜᱼᱚᱭ ᱡᱮ ᱵᱚᱠᱚ ᱵᱚᱭᱦᱟ ᱠᱚᱣᱟᱜ ᱥᱟᱱᱛᱟᱲ ᱥᱚᱢᱟᱡᱽ ᱨᱮᱱᱟᱜ ᱠᱟᱛᱷᱟ ᱛᱮᱦᱮᱧ ᱫᱷᱟᱹᱨᱛᱤ ᱡᱟᱠᱟᱛ ᱨᱮ ᱯᱟᱥᱱᱟᱣ ᱞᱟᱹᱜᱤᱫ ᱛᱮ ᱱᱚᱜᱼᱚᱭ ᱡᱮ ᱠᱩᱨᱩᱢᱩᱴᱩ, ᱱᱚᱣᱟ ᱫᱚ ᱟᱹᱰᱤᱜᱟᱱ ᱥᱟᱨᱦᱟᱣ ᱟᱱᱟᱜ ᱠᱟᱱᱟ᱾ ᱟᱨ ᱱᱚᱣᱟ ᱡᱚᱠᱷᱚᱱ ᱤᱧ ᱫᱚ ᱱᱚᱣᱟ ᱯᱷᱳᱨᱥ ᱨᱮᱧ ᱠᱟᱹᱢᱤᱭᱟ, CISF ᱨᱮᱧ ᱠᱟᱹᱢᱤᱭᱟ, ᱥᱟᱶ ᱥᱟᱶᱛᱮ ᱚᱞ ᱵᱮᱞ ᱥᱟᱶ ᱡᱚᱲᱟᱣ ᱤᱧ ᱛᱟᱦᱮᱸ ᱦᱮᱡ ᱟᱠᱟᱱᱟ᱾ 2012 ᱥᱟᱞ ᱱᱚᱰᱮ ᱡᱚᱠᱷᱚᱱ ᱦᱮᱡ ᱮᱱᱟᱹᱧ ᱱᱚᱣᱟ ᱨᱟᱸᱪᱤ ᱨᱟᱡᱽᱜᱟᱲ ᱛᱮ, ᱡᱷᱟᱲᱠᱷᱚᱸᱰ ᱫᱤᱥᱚᱢ ᱵᱮᱱᱟᱣ ᱮᱱᱟ 2000 ᱨᱮ, ᱤᱱᱟᱹ ᱛᱟᱭᱚᱢ ᱟᱵᱚᱨᱮᱱ ᱟᱹᱰᱤᱜᱟᱱ ᱠᱚ ᱨᱟᱡᱽ ᱨᱮᱠᱚ ᱛᱟᱦᱮᱸᱭᱮᱱ ᱛᱟᱵᱚᱱᱟ, ᱵᱟᱵᱩᱞᱟᱞ ᱢᱟᱨᱟᱱᱰᱤ ᱜᱚᱢᱠᱮ, ᱦᱮᱢᱚᱱᱛᱚ ᱥᱚᱨᱮᱱ ᱜᱚᱢᱠᱮ, ᱜᱩᱨᱩᱡᱤ ᱛᱟᱵᱚᱱ, ᱟᱨ ᱥᱩᱨ ᱫᱤᱱ ᱜᱮ ᱨᱟᱡᱽᱡᱚᱯᱟᱞ ᱠᱟᱛᱮ ᱨᱩᱣᱟᱹᱲᱮᱱᱟᱭ ᱫᱨᱚᱯᱚᱫᱤ ᱢᱩᱨᱢᱩ ᱢᱟᱱᱚᱛᱤᱭᱟᱹ᱾ ᱟᱫᱚ ᱱᱤᱭᱟᱹ ᱛᱟᱞᱟ ᱨᱮᱜᱮ ᱱᱚᱰᱮ ᱦᱮᱡ ᱠᱟᱛᱮ ᱱᱚᱰᱮ ᱢᱤᱫᱴᱟᱝ ᱠᱟᱹᱢᱤ ᱟᱹᱭᱠᱟᱹᱣ ᱮᱱᱟ᱾ ᱤᱧ ᱢᱟ ᱠᱳᱞᱠᱟᱛᱟ ᱢᱟᱜ ᱢᱚᱬᱮ, ᱫᱩᱨᱜᱟᱯᱩᱨ ᱢᱟᱜ ᱢᱚᱬᱮ ᱠᱚᱢᱤᱴᱤ ᱯᱟᱦᱴᱟ ᱠᱷᱚᱱ, ᱥᱮᱫ ᱠᱷᱚᱱ ᱦᱚᱸᱧ ᱠᱟᱹᱢᱤ ᱵᱟᱲᱟ ᱟᱠᱟᱫ ᱜᱮᱭᱟ, ᱚᱱᱟ ᱠᱚ ᱡᱟᱛᱮ ᱟᱵᱚᱣᱟᱜ ᱵᱟᱧᱪᱟᱣ ᱛᱟᱦᱮᱱ ᱢᱟ, ᱱᱚᱝᱠᱟᱱ ᱩᱭᱦᱟᱹᱨ ᱠᱷᱚᱱ ᱜᱮ ᱫᱤᱱᱟᱹᱢ ᱜᱮ ᱤᱧᱟᱹᱜ ᱚᱱᱛᱚᱨ ᱡᱤᱣᱤ ᱨᱮ ᱦᱮᱰᱮᱡᱚᱜ ᱛᱟᱦᱮᱸᱫ ᱡᱮ ᱱᱚᱰᱮ ᱨᱟᱡᱽᱜᱟᱲ ᱨᱮᱦᱚᱸ ᱢᱤᱫᱴᱟᱝ ᱱᱚᱝᱠᱟᱱ ᱴᱷᱟᱶ ᱞᱟᱹᱠᱛᱤ ᱠᱟᱱᱟ᱾ 2012 ᱥᱟᱞ ᱨᱮ ᱡᱚᱠᱷᱚᱱ CM ᱦᱮᱢᱚᱱᱛᱚ ᱵᱟᱹᱵᱩᱭ ᱛᱟᱦᱮᱱᱟ, ᱟᱞᱮ ᱨᱚᱢᱮᱥ ᱵᱟᱹᱵᱩ ᱛᱟᱞᱮ ᱞᱮ ᱪᱟᱞᱟᱣᱟ ᱚᱸᱰᱮ, ᱱᱚᱣᱟ ᱱᱚᱰᱮᱱᱤᱡ ᱥᱚᱪᱤᱵᱽ ᱡᱟᱦᱟᱸᱭ ᱱᱩᱭ ᱯᱟᱨᱥᱮᱛ ᱜᱚᱢᱠᱮ, ᱱᱩᱠᱩ ᱠᱚ ᱢᱤᱫ ᱫᱷᱟᱣ ᱵᱟᱨ ᱦᱚᱲ ᱞᱮ ᱪᱟᱞᱟᱣ ᱠᱟᱛᱮ ᱞᱮ ᱱᱮᱦᱚᱨ ᱞᱮᱱ ᱜᱮᱭᱟ ᱡᱮ ᱡᱟᱦᱮᱨ ᱱᱚᱰᱮ ᱢᱤᱫᱴᱟᱝ ᱞᱟᱹᱠ ᱢᱮᱱᱟᱜᱼᱟ᱾ ᱩᱱᱤ ᱦᱚᱸ ᱦᱮᱸ ᱞᱮᱫ ᱜᱮᱭᱟᱭ, ᱟᱫᱚ ᱚᱱᱠᱟ ᱵᱟᱝ ᱩᱥᱨᱟᱹᱣ ᱫᱟᱲᱮ ᱞᱮᱱᱛᱮ, ᱟᱫᱚ ᱱᱩᱠᱩ ᱵᱚᱠᱚ ᱵᱚᱭᱦᱟ ᱠᱚ ᱥᱟᱶᱜᱮ ᱢᱟᱡᱷᱮ ᱢᱟᱡᱷᱮ ᱚᱸᱰᱮ ᱜᱩᱨᱩ ᱜᱚᱢᱠᱮᱭᱟᱜ ᱡᱟᱱᱟᱢ ᱢᱟᱦᱟ ᱦᱟᱹᱴᱭᱟᱹ ᱨᱮᱞᱮ ᱢᱟᱱᱟᱣᱮᱫ ᱛᱟᱦᱮᱸᱫ ᱜᱮ, 12, 13, 14, 15 ᱥᱮᱫ᱾ ᱚᱞᱪᱤᱠᱤ ᱤᱛᱩᱱ ᱟᱥᱲᱟ ᱦᱚᱸ ᱵᱟᱹᱵᱩ ᱨᱚᱢᱮᱥᱟᱜ ᱠᱩᱨᱩᱢᱩᱴᱩ ᱛᱮ, ᱚᱸᱰᱮ ᱵᱷᱳᱞᱟᱱᱟᱛᱷ ᱵᱟᱹᱵᱩᱣᱟᱜ ᱠᱩᱨᱩᱢᱩᱴᱩ ᱛᱮ ᱱᱩᱠᱩ ᱠᱚ ᱚᱞᱪᱤᱠᱤ ᱢᱟᱱᱮ ᱥᱮᱬᱟ ᱦᱚᱪᱚ ᱨᱮᱱᱟᱜ ᱠᱟᱹᱢᱤ ᱦᱚᱸᱠᱚ ᱞᱮᱛᱟᱲ ᱞᱮᱫ ᱜᱮᱭᱟ᱾ ᱤᱱᱟᱹ ᱠᱟᱛᱮ ᱫᱤᱱᱟᱹᱢ ᱜᱮ ᱚᱱᱟ ᱦᱮᱰᱮᱡᱚᱜ ᱠᱟᱱ ᱠᱟᱛᱷᱟ, ᱢᱟᱱᱮ ᱦᱟᱯᱲᱟᱢ ᱠᱚᱴᱷᱮᱱ ᱞᱟᱹᱞᱟᱹᱭ ᱦᱩᱭᱩᱜ ᱠᱟᱱ ᱛᱟᱦᱮᱸᱫ, ᱱᱮᱦᱚᱨ ᱦᱩᱭᱩᱜ ᱠᱟᱱ ᱛᱟᱦᱮᱸᱫ᱾ ᱱᱚᱝᱠᱟᱱᱟᱜ ᱫᱤᱱ ᱨᱮᱜᱮ ᱱᱩᱭ ᱵᱤᱨᱥᱟᱹ ᱫᱟ ᱱᱚᱰᱮ, ᱡᱟᱦᱟᱸᱭ ᱫᱚ ᱵᱤᱨᱥᱟᱹ ᱵᱷᱚᱜᱚᱛ, ᱱᱩᱭ ᱱᱚᱣᱟ ᱱᱩᱠᱩ ᱥᱟᱨᱱᱟ ᱥᱛᱷᱚᱞ ᱡᱟᱦᱟᱸ ᱳᱨᱟᱸᱣ ᱠᱚᱣᱟᱜ ᱤᱭᱟᱹ ᱛᱟᱠᱟ ᱫᱚᱢᱠᱩᱲᱤᱭᱟᱹ, ᱱᱩᱭ ᱜᱚᱢᱠᱮ ᱥᱟᱶ ᱤᱧ ᱧᱟᱯᱟᱢᱮᱱᱟ ᱟᱨ ᱤᱧ ᱢᱮᱛᱟᱫᱮᱭᱟ, "ᱫᱟᱫᱟ, ᱟᱞᱮ ᱱᱚᱰᱮ ᱞᱟᱹᱠ ᱢᱮᱱᱟᱜᱼᱟ ᱢᱤᱫᱴᱟᱝ ᱡᱟᱦᱮᱨ ᱜᱟᱲ᱾" ᱟᱫᱚ ᱱᱩᱭ ᱜᱚᱢᱠᱮ ᱜᱮ ᱞᱟᱦᱟ ᱦᱮᱡ ᱮᱱᱛᱮ ᱢᱟ ᱱᱚᱰᱮ ᱱᱚᱣᱟ ᱴᱷᱟᱶ ᱜᱮ ᱦᱟᱱᱟ ᱫᱷᱟᱨᱮ ᱩᱫᱩᱜ ᱞᱮᱫᱼᱟᱭ ᱡᱮ ᱢᱟ ᱱᱚᱰᱮ ᱜᱮ ᱵᱮᱱᱟᱣ ᱞᱮᱱᱠᱷᱟᱱ ᱫᱚ ᱟᱹᱰᱤ ᱵᱷᱟᱜᱤᱜᱼᱟ, ᱟᱞᱮ ᱦᱚᱸ ᱜᱚᱲᱚ ᱥᱚᱯᱚᱦᱚᱫ ᱞᱮ ᱮᱢᱚᱜᱼᱟ᱾ ᱵᱤᱨᱥᱟ ᱡᱤ ᱢᱮᱱᱟᱭᱟ, ᱱᱩᱭᱟᱜ ᱜᱚᱲᱚ ᱛᱮᱦᱚᱸ, ᱱᱩᱭᱟᱜ ᱦᱚᱸ ᱟᱹᱰᱤ ᱢᱟᱨᱟᱝ ᱵᱷᱩᱢᱤᱠᱟ ᱢᱮᱱᱟᱜᱼᱟ, ᱨᱳᱞ ᱢᱮᱱᱟᱜᱼᱟ ᱡᱮ ᱱᱚᱰᱮ ᱱᱚᱣᱟ ᱡᱟᱦᱮᱨ ᱛᱷᱟᱱ ᱵᱮᱱᱟᱣ ᱟᱠᱟᱱᱟ᱾ बिरसा जी, आप बगल में उरांव की धुमकुड़िया भी है, सरना स्थल भी है और बगल में संथाल आदिवासियों का ये जाहेर थान। एक बड़ा समावेश दिखता है राजधानी रांची में, इनकी जो तस्वीर दिखती है, ये कितनी खूबसूरती लाती है राजधानी के इस बड़े-बड़े महलों और पत्थरों के घरों। निश्चित रूप से सोरेन साहब, आपके चैनल के माध्यम से हम यहाँ एक संथाल और उरांव का एक जगह धरती माथा टेकने के लिए एक निश्चित जगह हुआ है, उससे मैं बहुत खुश हूँ। विगत 6 वर्ष से यहाँ जो शुरू हुआ है, नहीं था। आदित्य भाई हमारे यहाँ, हम यहाँ काम कर रहे थे, झाड़ू लगा रहे थे, इन्होंने हमसे पूछा, "भाई, क्या कर रहे हैं?" तो परिचय हुआ इनसे। तो इन्होंने हमसे कहा कि भाई, यहाँ भी हम लोग एक माथा टेकने के लिए एक निश्चित जगह हो, तो एकदम निश्चित आइए आप, स्वागत है। और इस जगह हम लोग अभी मिलजुल के अभी इतना अच्छा से और बहुत सुंदर और खूबसूरती के साथ हम लोग इस सरना स्थल को, जहरगढ़ को डेवलप करने में लगे हुए हैं और आने वाला दिन के लिए एक निश्चित जगह होगा और बहुत अच्छा जगह एक सरना स्थल होगा। जहरगढ़ इस सरना स्थल के लिए बहुत ही महत्वपूर्ण होगा और यहाँ आने वाला दिन के लिए हम लोग चाह रहे हैं कि और अच्छा हो यहाँ और ज़्यादा जनसंख्या में इस बहाने, इस त्यौहार के माहौल से सारे लोग हमारे एक इकट्ठा होंगे यहाँ, इसी बहाने यहाँ। और ज़्यादा नहीं कहेंगे, इस रांची क्षेत्र में कहीं भी एक सरना स्थल संथाल भाई का नहीं था। तो हम लोगों ने, आदित्य मंडी है, के एम टुडू साहब है, बहुत कमेटी के रमेश मरांडी जी है, सीताराम टुडू जी है, बिरसा जी है, बहुत सारे लोगों ने सबका सहयोग से अभी ये चीज़ एक पहचान के रूप में एक मड़ई बना, आगे में सरना स्थल बना। आने वाला दिन के लिए हम लोग और अच्छा यहाँ करने जा रहे हैं। बहुत अच्छा वहाँ सरना स्थल होगा। इस जगह स्थल जैसा और रांची क्षेत्र में नहीं है। आप देखे होंगे पूरा रांची में इतना बड़ा जगह नहीं होगा। तो यही उम्मीद करते हैं सब मिल के हम लोग अच्छा करेंगे आने वाला दिन के लिए। बहुत बहुत धन्यवाद बिरसा जी। ᱱᱚᱰᱮ ᱡᱷᱟᱲᱠᱷᱚᱸᱰ ᱨᱮᱭᱟᱜ ᱨᱟᱡᱽᱫᱷᱟᱱᱤ ᱨᱮᱭᱟᱜ ᱱᱚᱣᱟ HEC ᱨᱮᱭᱟᱜ ᱮᱞᱟᱠᱟ ᱠᱟᱱᱟ᱾ ᱱᱚᱰᱮ ᱫᱚ ᱯᱟᱹᱦᱤᱞ ᱫᱚ ᱟᱹᱫᱤᱵᱟᱹᱥᱤ ᱜᱮᱠᱚ ᱛᱟᱦᱮᱸ ᱠᱟᱱᱟ᱾ ᱤᱱᱟᱹ ᱠᱟᱛᱮ ᱱᱚᱰᱮ ᱟᱹᱫᱤᱵᱟᱹᱥᱤ ᱠᱚ ᱮᱴᱟᱜ ᱥᱮᱫ ᱠᱚ ᱵᱤᱥᱛᱷᱟᱯᱤᱛ ᱠᱮᱫ ᱠᱚᱣᱟ᱾ ᱤᱱᱟᱹ ᱠᱟᱛᱮ ᱱᱚᱰᱮ ᱯᱷᱮᱠᱴᱨᱤ ᱵᱮᱱᱟᱣ ᱮᱱᱟ, ᱠᱚᱞᱳᱱᱤ ᱵᱮᱱᱟᱣ ᱮᱱᱟ᱾ ᱤᱱᱟᱹ ᱠᱟᱛᱮ ᱟᱨᱦᱚᱸ ᱱᱚᱰᱮ ᱵᱚᱱ ᱟᱹᱫᱤᱵᱟᱹᱥᱤ ᱵᱚᱱ ᱡᱷᱟᱲᱠᱷᱚᱸᱰ ᱵᱮᱱᱟᱣ ᱠᱟᱛᱮ ᱵᱚᱱ ᱱᱚᱛᱮ ᱵᱚ ᱩᱨᱟᱣ ᱠᱚ ᱦᱮᱡ ᱮᱱᱟ, ᱱᱚᱰᱮ ᱥᱟᱱᱛᱟᱞ ᱵᱚᱱ ᱦᱮᱡ ᱮᱱᱟ, ᱟᱨᱦᱚᱸ ᱢᱩᱱᱰᱟ ᱠᱚ ᱟᱨᱦᱚᱸ ᱮᱴᱟᱜ᱾ ᱪᱮᱫ ᱞᱮᱠᱟ ᱟᱴᱠᱟᱨᱚᱜ ᱠᱟᱱᱟ ᱨᱟᱡᱽᱫᱷᱟᱱᱤ ᱨᱟᱸᱪᱤ ᱨᱮ ᱱᱚᱣᱟ ᱢᱤᱫᱴᱮᱱ ᱥᱟᱱᱛᱟᱞᱟᱜ ᱵᱚᱱ ᱜᱟᱲ ᱚᱠᱟ ᱟᱯᱮ ᱟᱵᱚᱣᱟᱜ ᱜᱚᱲᱚ ᱛᱮ, ᱟᱯᱮ ᱠᱚᱣᱟᱜ ᱫᱟᱲᱮ ᱛᱮ ᱱᱚᱰᱮ ᱛᱤᱸᱜᱩ ᱟᱠᱟᱱ? ᱵᱟᱦᱟ ᱯᱚᱨᱚᱵᱽ ᱢᱟ ᱟᱵᱚ ᱥᱟᱱᱛᱟᱲ ᱠᱚᱣᱟᱜ ᱟᱹᱰᱤ ᱥᱮᱫᱟᱭ ᱠᱷᱚᱱᱟᱜ ᱟᱹᱰᱤ ᱢᱟᱨᱟᱝ ᱯᱚᱨᱚᱵᱽ ᱠᱟᱱ ᱛᱟᱵᱚᱱᱟ᱾ ᱡᱚᱛᱚ ᱠᱷᱚᱱᱟᱜ ᱢᱟᱨᱟᱝ ᱯᱚᱨᱚᱵᱽ ᱠᱟᱱ ᱛᱟᱵᱚᱱᱟ᱾ ᱟᱨ ᱟᱹᱛᱩ ᱫᱤᱥᱚᱢ ᱨᱮᱢᱟ ᱠᱚ ᱵᱟᱦᱟᱜ ᱠᱟᱱ ᱜᱮ ᱛᱟᱵᱚᱱᱟ, ᱢᱮᱱᱠᱷᱟᱱ ᱟᱵᱚ ᱱᱚᱣᱟ ᱨᱟᱸᱪᱤ ᱨᱟᱡᱽᱫᱷᱟᱱᱤ ᱫᱷᱩᱨᱣᱟ ᱨᱮ ᱡᱟᱦᱟᱸ ᱫᱤᱥᱚᱢ ᱡᱟᱦᱮᱨ ᱜᱟᱲ ᱧᱩᱛᱩᱢ ᱛᱮ ᱵᱮᱱᱟᱣ ᱟᱠᱟᱱ ᱥᱚᱢᱤᱛᱤ, ᱱᱚᱣᱟ ᱥᱚᱢᱤᱛᱤ ᱥᱮᱱ ᱠᱷᱚᱱ ᱫᱚ ᱫᱤᱥᱚᱢ ᱫᱤᱥᱚᱢ ᱨᱮᱱ ᱦᱚᱲ ᱱᱚᱣᱟ ᱥᱟᱸᱫᱮᱥ ᱮᱢᱟ ᱠᱚ ᱨᱮᱱᱟᱜ ᱠᱟᱛᱷᱟ ᱞᱟᱹᱭᱟᱹᱜ ᱠᱟᱱᱟ ᱡᱮ ᱟᱵᱚ ᱥᱟᱱᱛᱟᱲ ᱦᱚᱯᱚᱱ ᱠᱚ ᱟᱹᱰᱤ ᱩᱠᱩ ᱨᱮᱵᱚᱱ ᱛᱟᱦᱮᱱ ᱠᱟᱱᱟ, ᱠᱚᱪᱟ ᱥᱮᱫ ᱨᱮᱵᱚᱱ ᱛᱟᱦᱮᱱ ᱠᱟᱱᱟ᱾ ᱱᱤᱛᱚᱜ ᱫᱚ ᱡᱮᱢᱚᱱ ᱟᱵᱚ ᱵᱚᱱ ᱡᱩᱢᱤᱫᱚᱜ ᱢᱟ, ᱥᱚᱫᱚᱨᱚᱜ ᱢᱟᱵᱚᱱ, ᱥᱚᱲᱚᱠ ᱨᱮᱵᱚᱱ ᱦᱤᱡᱩᱜ ᱢᱟ ᱟᱨ ᱥᱚᱨᱠᱟᱨ ᱴᱷᱮᱡ ᱦᱚᱸ ᱟᱵᱚ ᱠᱚᱣᱟᱜ ᱠᱟᱛᱷᱟ ᱠᱚᱵᱚᱱ ᱫᱚᱦᱚᱭ ᱢᱟ᱾ ᱚᱱᱟ ᱠᱷᱟᱹᱛᱤᱨ ᱜᱮ ᱡᱚᱛᱚ ᱠᱷᱚᱡ ᱢᱟᱨᱟᱝ ᱡᱤᱱᱤᱥ ᱫᱚ ᱦᱩᱭᱩᱜ ᱠᱟᱱᱟ ᱡᱮ ᱟᱵᱚ ᱥᱟᱱᱛᱟᱲ ᱦᱚᱯᱚᱱ ᱠᱚ ᱪᱮᱫ ᱞᱮᱠᱟᱛᱮ ᱱᱚᱰᱮ ᱵᱚᱱ ᱡᱩᱢᱤᱫ ᱠᱚᱣᱟ, ᱪᱮᱫ ᱞᱮᱠᱟᱛᱮ ᱵᱚᱱ ᱡᱟᱜᱟᱣ ᱠᱚᱣᱟ, ᱪᱮᱫ ᱞᱮᱠᱟᱛᱮ ᱟᱵᱚᱣᱟᱜ ᱦᱚᱠ ᱟᱹᱭᱫᱟᱹᱨᱤ ᱞᱟᱹᱜᱤᱫ ᱵᱚᱱ ᱞᱟᱹᱲᱦᱟᱹᱭᱟ, ᱚᱱᱟ ᱞᱟᱹᱜᱤᱫ ᱡᱚᱛᱚ ᱡᱮᱢᱚᱱ ᱥᱟᱸᱫᱮᱥ ᱠᱚ ᱧᱟᱢ᱾ ᱚᱱᱟ ᱠᱷᱟᱹᱛᱤᱨ ᱜᱮ ᱱᱤᱛᱚᱜ ᱫᱚ ᱥᱚᱦᱚᱨ ᱵᱟᱡᱟᱨ ᱨᱮᱦᱚᱸ ᱱᱚᱝᱠᱟ ᱟᱵᱚ ᱵᱟᱦᱟ ᱯᱚᱨᱚᱵᱽ ᱥᱚᱝᱥᱠᱨᱤᱛᱤ ᱟᱵᱚᱣᱟᱜ ᱵᱮᱵᱚᱥᱛᱷᱟ ᱨᱮ ᱛᱟᱦᱮᱱ ᱞᱟᱹᱜᱤᱫ ᱠᱟᱱ ᱛᱟᱵᱚᱱᱟ᱾ ᱛᱮᱦᱮᱧ ᱱᱚᱰᱮ 25-50 ᱦᱚᱲ ᱠᱚ ᱡᱟᱨᱣᱟᱜ ᱠᱟᱱᱟ, 100-200 ᱦᱚᱲ ᱠᱚ ᱯᱚᱨᱤᱵᱟᱨ ᱥᱚᱸᱜᱮ ᱠᱚ ᱛᱷᱚᱲᱟ ᱜᱷᱟᱹᱲᱤ ᱵᱟᱫ ᱠᱚ ᱥᱮᱴᱮᱨᱚᱜᱼᱟ᱾ ᱢᱮᱱᱠᱷᱟᱱ ᱦᱟᱡᱟᱨ ᱦᱟᱡᱟᱨ ᱦᱟᱹᱵᱤᱡ ᱱᱚᱰᱮ ᱱᱚᱣᱟ ᱨᱮᱭᱟᱜ ᱥᱚᱝᱠᱷᱟ ᱥᱮᱴᱮᱨᱚᱜ, ᱪᱮᱫᱟᱜ ᱡᱮ ᱱᱚᱰᱮ ᱢᱮᱱᱟᱜ ᱵᱚᱱ ᱜᱮᱭᱟ, ᱨᱟᱡᱽᱫᱷᱟᱱᱤ ᱨᱮ ᱢᱮᱱᱟᱜ ᱵᱚᱱ ᱜᱮᱭᱟ᱾ ᱟᱨ ᱚᱱᱟ ᱥᱚᱝᱠᱷᱟ, ᱡᱚᱱᱥᱚᱝᱠᱷᱟ ᱵᱟᱲᱦᱟᱣ ᱛᱮᱜᱮ ᱤᱫᱤᱜ ᱢᱟ ᱟᱨ ᱨᱟᱡᱽᱫᱷᱟᱱᱤ ᱨᱮᱦᱚᱸ ᱥᱟᱱᱛᱟᱞᱟᱜ ᱟᱹᱨᱤᱪᱟᱹᱞᱤ ᱧᱮᱞ ᱧᱟᱢᱚᱜ ᱢᱟ᱾ ᱤᱧᱟᱹᱜ ᱧᱩᱛᱩᱢ ᱫᱚ ᱯᱨᱤᱛᱷᱤᱨᱟᱡᱽ ᱢᱟᱱᱰᱤ ᱟᱨ ᱛᱮᱦᱮᱧ ᱢᱤᱫᱴᱮᱡ ᱥᱮᱨᱮᱧᱟ ᱯᱚᱱᱰᱤᱛ ᱨᱚᱜᱷᱩᱱᱟᱛᱷ ᱢᱩᱨᱢᱩᱣᱟᱜ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱜ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱜ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ, ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞᱮᱫ᱾ ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞ ᱢᱮ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞ ᱢᱮ᱾ ᱡᱟᱦᱟᱸᱭ ᱫᱚ ᱵᱟᱭ ᱱᱮᱞᱮᱫ ᱟᱢ ᱜᱮᱢ ᱱᱮᱞ ᱢᱮ᱾ ᱟᱹᱰᱤ ᱟᱹᱰᱤ ᱥᱟᱨᱦᱟᱣ᱾ ᱟᱨ ᱱᱟᱥᱮᱱᱟᱜ ᱱᱚᱣᱟ ᱵᱟᱦᱟ ᱵᱟᱠᱷᱨᱟ ᱪᱮᱫ ᱞᱮᱠᱟ ᱠᱚ ᱟᱲᱟᱝᱟ, ᱱᱚᱣᱟ ᱨᱮᱱᱟᱜ ᱫᱩᱨᱟᱹᱝ ᱪᱮᱫ ᱞᱮᱠᱟ ᱢᱮᱱᱟᱜᱼᱟ, ᱚᱱᱟ ᱥᱮᱨᱮᱧ ᱜᱮ ᱱᱟᱥᱮᱱᱟᱜ ᱤᱧ ᱩᱭᱦᱟᱹᱨ ᱟᱵᱚᱱ ᱠᱟᱱᱟ᱾ ᱛᱟᱦᱟᱨᱤ ᱛᱟᱱᱟᱱᱟ ᱛᱨᱟᱱᱟ ᱛᱟᱦᱟᱨᱤ ᱛᱟᱨᱤ, ᱛᱟᱦᱟᱨᱤ ᱛᱟᱱᱟᱱᱟ ᱛᱨᱟᱱᱟ ᱱᱟᱱᱟᱨᱤ᱾ ᱛᱚᱠᱚᱭ ᱠᱚᱠᱚ ᱵᱟᱦᱟᱭᱟ ᱥᱟᱨᱡᱚᱢ ᱵᱟᱦᱟ, ᱛᱚᱠᱚᱭ ᱠᱚᱠᱚ ᱵᱟᱦᱟᱭᱟ ᱢᱟᱛᱠᱚᱢ ᱵᱟᱦᱟ, ᱡᱟᱦᱮᱨ ᱱᱟᱭᱚᱭ ᱵᱟᱦᱟᱭᱟ ᱥᱟᱨᱡᱚᱢ ᱵᱟᱦᱟ, ᱢᱚᱬᱮ ᱠᱚᱠᱚ ᱵᱟᱦᱟᱭᱟ ᱢᱟᱛᱠᱚᱢ ᱵᱟᱦᱟ᱾ ᱟᱫᱚ ᱱᱚᱣᱟ ᱜᱮ ᱵᱟᱦᱟ ᱨᱮᱱᱟᱜ ᱨᱟᱦᱟ ᱫᱚ ᱟᱨ ᱵᱟᱦᱟ ᱨᱮᱭᱟᱜ ᱥᱮᱨᱮᱧ ᱟᱨ ᱨᱟᱥᱟ ᱫᱚ᱾ ᱛᱚ, ᱱᱚᱰᱮ ᱱᱚᱣᱟ HEC ᱢᱚᱭᱫᱟᱱ ᱨᱮᱭᱟᱜ, HEC ᱨᱮᱭᱟᱜ ᱠᱣᱟᱴᱟᱨ ᱠᱚᱵᱚᱱ ᱧᱮᱞ ᱧᱟᱢ ᱛᱤᱭᱳᱜ ᱮᱫᱟ᱾ ᱚᱱᱛᱮ ᱠᱣᱟᱴᱟᱨ ᱢᱮᱱᱟᱜᱼᱟ᱾ HEC ᱱᱚᱣᱟ ᱥᱟᱱᱛᱷᱟᱞ ᱢᱤᱫᱴᱮᱡ ᱦᱩᱰᱤᱧ ᱢᱟᱨᱟᱝ ᱜᱟᱲ ᱵᱮᱱᱟᱣ ᱮᱱᱟ ᱟᱨ ᱫᱤᱥᱚᱢ ᱡᱟᱦᱮᱨ ᱜᱟᱲ ᱵᱤᱠᱟᱥ ᱥᱚᱢᱤᱛᱤ ᱞᱮᱠᱟᱛᱮ ᱱᱚᱰᱮ ᱢᱤᱫᱴᱮᱡ ᱡᱟᱦᱮᱨ ᱛᱷᱟᱱ ᱵᱮᱱᱟᱣ ᱛᱤᱭᱟᱹᱜ ᱮᱱᱟ᱾ ᱱᱚᱣᱟ ᱠᱚ ᱮᱞᱟᱠᱟ ᱨᱮ ᱟᱹᱫᱤᱵᱟᱹᱥᱤ ᱜᱮᱠᱚ ᱛᱟᱦᱮᱸ ᱠᱟᱱᱟ, ᱢᱮᱱᱠᱷᱟᱱ 1960 ᱨᱮ ᱛᱤᱱ ᱡᱚᱠᱷᱚᱡ ᱱᱚᱰᱮ HEC factory ᱵᱮᱱᱟᱣ ᱮᱱᱟ, ᱱᱚᱰᱮ ᱠᱷᱚᱱ ᱠᱚ ᱵᱤᱥᱛᱷᱟᱯᱤᱛ ᱠᱚ ᱪᱟᱞᱟᱣ ᱮᱱᱟ ᱟᱨ ᱤᱱᱟᱹ ᱠᱟᱛᱮ HEC ᱟᱜ ᱠᱣᱟᱴᱟᱨ ᱵᱮᱱᱟᱣ ᱮᱱᱟ, ᱯᱷᱮᱠᱴᱨᱤ ᱵᱮᱱᱟᱣ ᱮᱱᱟ᱾ ᱢᱮᱱᱠᱷᱟᱱ ᱡᱷᱟᱲᱠᱷᱚᱸᱰ ᱵᱮᱱᱟᱣ ᱛᱟᱭᱚᱢ 2016 ᱨᱮ ᱱᱚᱰᱮ ᱤᱱᱟᱹ ᱠᱟᱛᱮ ᱟᱨᱦᱚᱸ ᱟᱹᱫᱤᱵᱟᱹᱥᱤ ᱠᱚᱣᱟᱜ ᱡᱟᱭᱜᱟ ᱟᱨ ᱴᱷᱟᱶ ᱵᱮᱱᱟᱣ ᱤᱫᱤᱜ ᱠᱟᱱᱟ᱾ ᱱᱚᱣᱟ ᱠᱟᱱ ᱜᱮᱭᱟ ᱯᱨᱚᱠᱨᱤᱛᱤᱭᱟᱜ ᱱᱤᱭᱚᱢ, ᱢᱤᱫ ᱫᱷᱚᱢ ᱵᱤᱱᱟᱥᱚᱜᱼᱟ, ᱨᱟᱹᱯᱩᱫᱚᱜᱼᱟ, ᱤᱱᱟᱹ ᱠᱟᱛᱮ ᱟᱨᱦᱚᱸ ᱵᱮᱱᱟᱣ ᱨᱩᱣᱟᱹᱲᱚᱜᱼᱟ᱾ ᱠᱮᱢᱮᱨᱟᱢᱮᱱ ᱥᱚᱧᱡᱚᱭ ᱥᱤᱝ ᱥᱚᱸᱜᱮ ᱥᱩᱨᱮᱱᱫᱨᱚ ᱥᱚᱨᱮᱱ, ᱨᱟᱸᱪᱤ ᱠᱷᱚᱱᱟᱜ᱾